ᱥᱟᱱᱟᱢ ᱠᱚᱜᱮ ᱡᱚᱦᱟᱨ᱾ ᱛᱮᱦᱮᱧ ᱫᱚ ᱯᱟᱹᱨᱥᱤ ᱚᱯᱟᱛ ᱯᱩᱛᱷᱤ ᱠᱷᱚᱱ ᱟᱨ ᱢᱤᱫ ᱥᱟᱛᱟᱢ ᱵᱚᱱ ᱧᱮᱞᱟ᱾ ᱚᱱᱟ ᱥᱟᱛᱟᱢ ᱨᱮᱱᱟᱜ ᱧᱩᱛᱩᱢ ᱫᱚ ᱦᱩᱭᱩᱜ ᱠᱟᱱᱟ ᱨᱮᱞ ᱜᱟᱹᱰᱤ᱾ ᱱᱚᱣᱟ ᱫᱚ ᱢᱤᱫᱴᱟᱝ ᱠᱚᱱᱚᱲ ᱠᱟᱱᱟ᱾ ᱱᱚᱣᱟ ᱯᱟᱹᱨᱥᱤ ᱯᱚᱦᱟ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱥᱚᱫᱚᱨ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮᱦᱚᱸ ᱢᱮᱱᱟᱜ ᱟᱠᱟᱫ ᱠᱷᱟᱹᱛᱤᱨ ᱛᱮ ᱱᱚᱰᱮ ᱫᱚ ᱟᱵᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ ᱢᱤᱫ ᱠᱚᱱᱚᱲ ᱨᱮᱞ ᱜᱟᱹᱰᱤ ᱱᱚᱣᱟ ᱵᱚᱱ ᱯᱟᱲᱦᱟᱣᱟ᱾ ᱦᱩᱫᱩ ᱦᱩᱫᱩ ᱨᱮᱞ ᱜᱟᱹᱰᱤ ᱦᱩᱫ ᱦᱩᱫᱟᱹᱣ ᱪᱟᱞᱟᱜ, ᱫᱷᱤᱨᱤ ᱛᱮ ᱛᱚᱞ ᱟᱠᱟᱱ ᱨᱮᱞ ᱥᱚᱲᱚᱠ ᱪᱮᱛᱟᱱ ᱛᱮ᱾ ᱥᱚᱲᱚᱠ ᱠᱷᱚᱱ ᱫᱚ ᱚᱠᱟ ᱥᱮᱫ ᱦᱚᱸ ᱵᱟᱭ ᱥᱮᱱ ᱠᱮ ᱮᱴᱟᱜ ᱠᱚᱜ᱾ ᱪᱟᱠ ᱠᱚᱫᱚᱭ ᱫᱟᱹᱲ ᱠᱟᱜ ᱨᱮᱞ ᱟᱨ ᱨᱮᱞ ᱛᱮᱜᱮ᱾ ᱜᱟᱹᱰᱤ ᱨᱮᱭᱟᱜ ᱠᱚᱲ ᱫᱚ ᱛᱟᱭ ᱵᱚᱦᱚᱜ ᱨᱮ ᱢᱮᱱᱟᱜ᱾ ᱵᱷᱟᱯ ᱫᱚᱲ ᱛᱮ ᱞᱟᱲᱟᱵ ᱚᱱᱟ ᱤᱧᱡᱤᱱ ᱠᱚ ᱢᱮᱛᱟᱜ᱾ ᱚᱱᱟ ᱛᱟᱭᱚᱢ ᱫᱚ ᱵᱩᱜᱤ ᱟᱨ ᱵᱟᱹᱜᱤᱱ ᱠᱚ ᱠᱷᱚᱸᱡᱟ ᱠᱚᱜ᱾ ᱤᱧᱡᱤᱱ ᱞᱟᱲᱟᱣ ᱛᱚᱨᱟ ᱡᱚᱛᱚ ᱜᱟᱹᱰᱤ ᱠᱚ ᱞᱟᱲᱟᱵ᱾ ᱤᱧᱡᱤᱱ ᱨᱮᱫᱚ ᱪᱟᱞᱣᱟ ᱢᱮᱱᱟᱜ, ᱰᱟᱭᱵᱷᱚᱨ ᱠᱚ ᱢᱮᱛᱟᱜ᱾ ᱩᱱᱤ ᱜᱮ ᱠᱚᱲ ᱫᱚᱭ ᱞᱟᱲᱟᱣ, ᱜᱟᱹᱰᱤ ᱫᱟᱹᱲ ᱟᱡᱛᱮ᱾ ᱛᱟᱭᱚᱢ ᱨᱮ ᱧᱮᱧᱮᱞᱤᱡ ᱢᱮᱱᱟᱭ, ᱜᱟᱨᱰ ᱥᱟᱦᱮᱵᱽ ᱠᱚ ᱢᱮᱛᱟᱭᱟ᱾ ᱜᱟᱹᱰᱤ ᱨᱮᱭᱟᱜ ᱵᱩᱜᱤ ᱵᱟᱹᱲᱤᱡ ᱠᱟᱹᱢᱤ ᱩᱱᱤ ᱧᱮᱞ᱾ ᱵᱟᱹᱜᱤᱱ ᱨᱮᱫᱚ ᱮᱢᱟᱱ ᱛᱮᱭᱟᱜ ᱡᱟᱭ ᱡᱤᱥ ᱥᱟᱸᱵᱚ ᱠᱚᱜ᱾ ᱵᱩᱜᱤ ᱠᱚᱨᱮ ᱫᱚ ᱫᱮᱡᱚᱜ ᱦᱚᱲ ᱠᱚ ᱫᱩᱲᱩᱵ ᱠᱚᱜ᱾ ᱩᱱᱟᱹᱜ ᱦᱟᱢᱟᱞ ᱨᱮᱦᱚᱸ ᱜᱟᱹᱰᱤ ᱟᱹᱰᱤ ᱞᱚᱜᱚᱱᱮ ᱫᱟᱹᱲ᱾ ᱚᱠᱟ ᱨᱮᱦᱚᱸ ᱵᱟᱭ ᱛᱤᱸᱜᱩᱱ, ᱴᱮᱥᱚᱱ ᱨᱮᱫᱚᱭ ᱛᱤᱸᱜᱩᱱ᱾ ᱴᱮᱥᱚᱱ ᱨᱤᱱᱤᱡ ᱜᱚᱢᱠᱮ ᱴᱮᱥᱚᱱ ᱢᱟᱥᱴᱚᱨ ᱠᱚ ᱢᱮᱛᱟᱭ᱾ ᱦᱚᱲ ᱠᱚ ᱴᱤᱠᱤᱴ ᱮ ᱮᱢᱟ ᱠᱚ ᱟᱨᱮ ᱫᱮᱡ ᱚᱪᱚ ᱠᱚ᱾ ᱟᱡ ᱥᱟᱶᱛᱮ ᱠᱟᱹᱢᱤ ᱦᱚᱲ ᱠᱚ ᱟᱨᱦᱚᱸ ᱢᱮᱱᱟᱜ ᱠᱚ᱾ ᱡᱟᱭ ᱡᱤᱥ ᱠᱚ ᱟᱬᱜᱚᱭ ᱟᱨ ᱞᱟᱫᱮᱭᱟᱜ ᱠᱚ ᱞᱟᱫᱮ᱾ ᱫᱤᱞᱞᱤ, ᱠᱳᱞᱠᱟᱛᱟ, ᱵᱚᱢᱵᱮ, ᱢᱟᱫᱽᱨᱟᱡᱽ ᱮᱢᱟᱱ ᱛᱮ ᱜᱚᱴᱟ ᱯᱟᱲᱟ ᱫᱟᱹᱲ ᱟᱹᱪᱩᱨᱚᱜ ᱱᱚᱣᱟ ᱨᱮᱞ ᱜᱟᱹᱰᱤ᱾ ᱤᱫᱤᱭᱟᱜ ᱮ ᱤᱫᱤ ᱠᱟᱜ, ᱟᱹᱜᱩᱣᱟᱜ ᱮ ᱟᱹᱜᱩᱭ, ᱫᱤᱥᱚᱢ ᱨᱮᱭᱟᱜ ᱡᱟᱭ ᱡᱤᱥ ᱠᱚ ᱜᱚᱴᱟ ᱥᱟᱪᱟᱞ ᱟᱹᱪᱩᱨ᱾ ᱱᱚᱜᱼᱚᱭ ᱱᱚᱝᱠᱟ ᱱᱚᱣᱟ ᱯᱟᱹᱨᱥᱤ ᱚᱯᱟᱛ ᱨᱮᱱᱟᱜ ᱢᱤᱫ ᱠᱚᱱᱚᱲ, ᱡᱟᱦᱟᱸ ᱨᱮᱱᱟᱜ ᱧᱩᱛᱩᱢ ᱫᱚ ᱦᱩᱭᱩᱜ ᱠᱟᱱᱟ ᱨᱮᱞ ᱜᱟᱹᱰᱤ᱾ ᱱᱚᱣᱟ ᱠᱟᱹᱴᱤᱡ ᱜᱤᱫᱽᱨᱟᱹ ᱠᱚ ᱨᱮᱞ ᱜᱟᱹᱰᱤ ᱤᱫᱤ ᱠᱟᱛᱮ ᱵᱩᱡᱷᱟᱹᱣ ᱟᱠᱚ ᱞᱟᱹᱜᱤᱫ ᱛᱮ ᱜᱩᱨᱩ ᱜᱚᱢᱠᱮ ᱟᱹᱰᱤ ᱱᱟᱯᱟᱭ ᱚᱞ ᱥᱚᱫᱚᱨ ᱟᱠᱟᱫᱼᱟ᱾ ᱱᱚᱣᱟ ᱨᱮᱱᱟᱜ ᱢᱮᱱᱮᱛ ᱦᱚᱸ ᱯᱟᱲᱦᱟᱣ ᱛᱮᱜᱮ ᱱᱟᱦᱟᱜ ᱵᱩᱡᱷᱟᱹᱣ ᱠᱟᱱ ᱜᱮᱭᱟ, ᱚᱱᱟ ᱠᱷᱟᱹᱛᱤᱨ ᱛᱮ ᱟᱹᱰᱤ ᱵᱟᱹᱲᱛᱤ ᱫᱚ ᱵᱟᱹᱧ ᱞᱟᱹᱭ ᱟᱵᱚ ᱠᱟᱱᱟ᱾ ᱮᱱᱦᱚᱸ ᱱᱚᱰᱮ ᱪᱮᱫ ᱮ ᱢᱮᱱᱮᱜᱼᱟ ᱡᱮ ᱨᱮᱞ ᱜᱟᱹᱰᱤ ᱫᱚ ᱚᱠᱟ ᱞᱮᱠᱟ ᱥᱟᱰᱮᱭᱟ? ᱦᱩᱫ ᱦᱩᱫ ᱥᱟᱰᱮᱭᱟ ᱟᱨ ᱦᱩᱫ ᱦᱩᱫᱟᱹᱣ ᱪᱟᱞᱟᱜᱼᱟ, ᱢᱟᱱᱮ ᱟᱹᱰᱤ ᱩᱥᱟᱹᱨᱟ ᱚᱱᱟ ᱫᱚ ᱞᱟᱲᱟᱣ ᱪᱟᱞᱟᱜᱼᱟ᱾ ᱟᱨ ᱡᱟᱦᱟᱸ ᱨᱮᱞ ᱨᱮᱱᱟᱜ ᱥᱚᱲᱚᱠ, ᱚᱱᱟ ᱫᱚ ᱫᱷᱤᱨᱤ ᱛᱮ ᱛᱚᱞ ᱠᱚᱜᱼᱟ᱾ ᱚᱱᱟ ᱫᱚ ᱥᱚᱲᱚᱠ ᱪᱮᱛᱟᱱ ᱪᱮᱛᱟᱱ ᱛᱮᱜᱮ ᱫᱟᱹᱲ ᱠᱟᱜᱼᱟ, ᱨᱮᱞ ᱪᱮᱛᱟᱱ ᱪᱮᱛᱟᱱ ᱛᱮᱜᱮ ᱫᱟᱹᱲ ᱠᱟᱜᱼᱟ ᱟᱨ ᱮᱴᱟᱜ ᱥᱮᱫ ᱫᱚ ᱚᱠᱟ ᱥᱮᱫ ᱦᱚᱸ ᱵᱟᱭ ᱫᱟᱹᱲᱟ᱾ ᱜᱟᱹᱰᱤ ᱨᱮᱭᱟᱜ ᱠᱚᱬ ᱫᱚ ᱵᱚᱦᱚᱜ ᱨᱮ ᱢᱮᱱᱟᱜᱼᱟ ᱟᱨ ᱚᱱᱟ ᱫᱚ ᱵᱷᱟᱵᱽ ᱫᱚᱲ ᱛᱮ ᱞᱟᱲᱟᱜᱼᱟ, ᱡᱟᱦᱟᱸ ᱫᱚ ᱤᱧᱡᱤᱱ ᱠᱚ ᱢᱮᱛᱟᱜ ᱠᱟᱱᱟ᱾ ᱚᱱᱟ ᱛᱟᱭᱚᱢ ᱫᱚ ᱵᱩᱜᱤ ᱟᱨ ᱵᱟᱹᱜᱤᱱ ᱠᱚ ᱠᱷᱚᱸᱡᱟ ᱠᱚᱜᱼᱟ᱾ ᱵᱩᱜᱤ ᱫᱚ ᱦᱩᱭᱩᱜ ᱠᱟᱱᱟ ᱡᱟᱦᱟᱸ ᱨᱮᱫᱚ ᱦᱚᱲ ᱠᱚ ᱫᱩᱲᱩᱵᱼᱟ ᱟᱨ ᱵᱟᱹᱜᱤᱱ ᱫᱚ ᱦᱩᱭᱩᱜ ᱠᱟᱱᱟ ᱡᱟᱦᱟᱸ ᱰᱟᱵᱟ ᱨᱮᱫᱚ ᱥᱟᱢᱟᱱ ᱠᱚᱠᱚ ᱫᱚᱦᱚᱭᱟ᱾ ᱤᱱᱟᱹ ᱛᱟᱭᱚᱢ ᱤᱧᱡᱤᱱ ᱨᱮᱫᱚ ᱪᱟᱞᱣᱟ ᱢᱮᱱᱟᱜᱼᱟ, ᱚᱱᱟ ᱫᱚ ᱰᱟᱭᱟᱵᱷᱚᱨ ᱠᱚ ᱢᱮᱛᱟᱜᱼᱟ᱾ ᱩᱱᱤ ᱜᱮ ᱠᱚᱬ ᱫᱚᱭ ᱞᱟᱲᱟᱣ ᱚᱪᱚᱭᱟ ᱟᱨ ᱜᱟᱹᱰᱤ ᱫᱚ ᱟᱡ ᱛᱮᱜᱮ ᱫᱟᱹᱲᱟ᱾ ᱟᱨ ᱛᱟᱭᱚᱢ ᱨᱮᱫᱚ ᱢᱤᱫᱴᱟᱝ ᱧᱮᱧᱮᱞᱤᱡ ᱮ ᱛᱟᱦᱮᱱᱟ, ᱡᱟᱦᱟᱸᱭ ᱫᱚ ᱜᱟᱨᱰ ᱥᱟᱦᱮᱵᱽ ᱠᱚ ᱢᱮᱛᱟᱭᱟ᱾ ᱩᱱᱤ ᱫᱚ ᱜᱟᱹᱰᱤ ᱨᱮᱭᱟᱜ ᱵᱩᱜᱤ ᱵᱟᱹᱲᱤᱡ ᱡᱚᱛᱚᱣᱟᱜ ᱠᱟᱹᱢᱤ ᱧᱮᱞ ᱥᱟᱢᱴᱟᱣᱟ᱾ ᱟᱨ ᱵᱟᱹᱜᱤᱱ ᱡᱟᱦᱟᱸ ᱰᱟᱵᱟ ᱨᱮ ᱥᱟᱢᱟᱱ ᱠᱚ ᱛᱟᱦᱮᱱ ᱠᱟᱱᱟ, ᱚᱱᱟ ᱨᱮᱫᱚ ᱟᱹᱰᱤ ᱞᱮᱠᱟᱱ ᱡᱟᱭ ᱡᱤᱱᱤᱥ, ᱥᱟᱢᱟᱱ ᱠᱚᱠᱚ ᱥᱟᱢᱵᱟᱣ ᱠᱟᱜᱼᱟ᱾ ᱟᱨ ᱵᱩᱜᱤ ᱨᱮᱫᱚ ᱦᱤᱡᱩᱜ ᱥᱮᱱᱚᱜ ᱦᱚᱲ ᱠᱚᱠᱚ ᱫᱩᱲᱩᱵ ᱠᱚᱜᱼᱟ᱾ ᱩᱱᱟᱹᱜ ᱦᱟᱢᱟᱞ ᱜᱟᱹᱰᱤ ᱨᱮᱦᱚᱸ ᱱᱚᱣᱟ ᱜᱟᱹᱰᱤ ᱟᱹᱰᱤ ᱞᱚᱜᱚᱱ ᱛᱮ ᱫᱟᱹᱲᱟ ᱢᱮᱱᱛᱮ ᱱᱚᱰᱮ ᱚᱞ ᱟᱠᱟᱜᱼᱟ᱾ ᱚᱱᱟ ᱫᱚ ᱚᱠᱟ ᱨᱮᱦᱚᱸ ᱟᱹᱛᱷᱟᱹᱣᱲᱤ ᱫᱚ ᱵᱟᱝ ᱛᱤᱸᱜᱩᱱᱟ᱾ ᱚᱱᱟ ᱛᱤᱸᱜᱩᱱ ᱞᱟᱹᱜᱤᱫ ᱛᱮᱫᱚ ᱥᱯᱮᱥᱟᱞ ᱥᱴᱮᱥᱚᱱ ᱛᱟᱦᱮᱱᱟ, ᱚᱱᱟ ᱴᱮᱥᱚᱱ ᱨᱮᱜᱮᱭ ᱛᱤᱸᱜᱩᱭᱟ᱾ ᱚᱱᱟ ᱪᱷᱟᱰᱟ ᱠᱟᱛᱮ ᱮᱴᱟᱜ ᱨᱮᱫᱚ ᱟᱹᱛᱷᱟᱹᱣᱲᱤ ᱫᱚ ᱵᱟᱭ ᱛᱤᱸᱜᱩᱭᱟ᱾ ᱴᱮᱥᱚᱱ ᱨᱮ ᱢᱤᱫᱴᱟᱝ ᱜᱚᱢᱠᱮᱭ ᱛᱟᱦᱮᱱᱟ, ᱩᱱᱤ ᱫᱚ ᱴᱮᱥᱚᱱ ᱢᱟᱥᱴᱚᱨ ᱠᱚ ᱢᱮᱛᱟᱭᱟ᱾ ᱩᱱᱤ ᱜᱮ ᱦᱚᱲ ᱠᱚᱫᱚ ᱴᱤᱠᱤᱴᱮ ᱮᱢᱟ ᱠᱚᱣᱟ ᱟᱨᱮ ᱫᱮᱡ ᱦᱚᱪᱚ ᱠᱚᱣᱟ᱾ ᱚᱱᱟ ᱥᱟᱶᱛᱮ ᱟᱨᱦᱚᱸ ᱟᱹᱰᱤᱜᱟᱱ ᱠᱟᱹᱢᱤ ᱦᱚᱲ ᱠᱚ ᱢᱮᱱᱟᱜ ᱠᱚᱣᱟ᱾ ᱩᱱᱠᱩ ᱠᱚᱫᱚ ᱚᱱᱟ ᱵᱟᱹᱜᱤᱱ ᱨᱮ ᱡᱟᱦᱟᱸ ᱡᱟᱭ ᱡᱤᱱᱤᱥ ᱠᱚ ᱛᱟᱦᱮᱱᱟ, ᱚᱱᱟ ᱠᱚᱠᱚ ᱟᱬᱜᱚᱭᱟ ᱟᱨ ᱞᱟᱫᱮᱭᱟᱜ ᱠᱚ ᱞᱟᱫᱮᱭᱟ᱾ ᱱᱚᱣᱟ ᱨᱮᱞ ᱜᱟᱹᱰᱤ ᱫᱚ ᱫᱤᱞᱞᱤ, ᱠᱳᱞᱠᱟᱛᱟ, ᱵᱳᱢᱵᱮ, ᱢᱟᱫᱽᱨᱟᱡᱽ ᱜᱚᱴᱟ ᱯᱟᱲᱟᱭ ᱫᱟᱹᱲ ᱟᱹᱪᱩᱨᱟ᱾ ᱡᱟᱦᱟᱸ ᱫᱚ ᱤᱫᱤ ᱨᱮᱭᱟᱜ ᱠᱟᱛᱷᱟ, ᱚᱱᱟᱭ ᱤᱫᱤᱭᱟ ᱟᱨ ᱡᱟᱦᱟᱸ ᱫᱚ ᱟᱹᱜᱩ ᱨᱮᱭᱟᱜ ᱠᱟᱛᱷᱟ, ᱚᱱᱟᱭ ᱟᱹᱜᱩᱭᱟ᱾ ᱱᱚᱝᱠᱟᱛᱮ ᱱᱚᱣᱟ ᱫᱚ ᱦᱚᱲ ᱠᱚ ᱥᱮ ᱥᱟᱢᱟᱱ ᱠᱚ ᱱᱚᱣᱟ ᱨᱮᱞ ᱜᱟᱹᱰᱤ ᱫᱚ ᱜᱚᱴᱟ ᱫᱤᱥᱚᱢᱮ ᱤᱫᱤ ᱟᱹᱜᱩ ᱠᱚᱣᱟ ᱟᱨ ᱵᱟᱝ ᱥᱟᱢᱟᱱ ᱠᱚᱭ ᱥᱮᱴᱮᱨ ᱠᱟᱜᱼᱟᱭ, ᱯᱟᱥᱱᱟᱣ ᱠᱟᱜᱼᱟᱭ᱾ ᱱᱚᱜᱼᱚ ᱱᱚᱝᱠᱟ ᱱᱚᱣᱟ ᱨᱮᱞ ᱜᱟᱹᱰᱤ ᱨᱮᱱᱟᱜ ᱢᱮᱱᱮᱛ ᱫᱚ, ᱡᱟᱦᱟᱸ ᱫᱚ ᱠᱷᱟᱴᱚ ᱢᱟᱪᱷᱟ ᱛᱮᱧ ᱞᱟᱹᱭ ᱟᱸᱡᱚᱢᱟᱫ ᱵᱚᱱᱟ᱾ ᱟᱨ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱵᱷᱤᱰᱤᱭᱳ ᱯᱮ ᱠᱩᱥᱤᱭᱟᱜ ᱠᱷᱟᱱ ᱫᱚ ᱵᱷᱤᱰᱤᱭᱳ ᱞᱟᱭᱤᱠ ᱠᱟᱜ ᱯᱮ ᱟᱨ ᱮᱴᱟᱜ ᱯᱟᱹᱴᱷᱩᱣᱟᱹ ᱠᱚᱦᱚᱸ ᱜᱚᱲᱚ ᱠᱚ ᱧᱟᱢ ᱢᱟ, ᱚᱱᱟ ᱫᱤᱥᱟᱹ ᱠᱟᱛᱮ ᱥᱮᱭᱟᱨ ᱠᱟᱜ ᱛᱟᱵᱚᱱ ᱯᱮ᱾ ᱚᱱᱟ ᱥᱟᱶᱛᱮ ᱡᱟᱦᱟᱸᱭ ᱠᱚᱯᱮ ᱱᱟᱣᱟ ᱜᱮᱭᱟ, ᱤᱧᱟᱹᱜ ᱪᱮᱱᱮᱞ ᱥᱟᱵᱥᱠᱨᱟᱭᱤᱵ ᱠᱟᱜ ᱛᱟᱵᱚ ᱯᱮ᱾ ᱤᱱᱟᱹ ᱥᱟᱶᱛᱮ ᱵᱩᱜᱤ ᱵᱟᱹᱲᱤᱡ ᱡᱟᱦᱟᱱᱟᱜ ᱡᱩᱫᱤ ᱠᱚᱢᱮᱱᱴ ᱥᱟᱱᱟ ᱯᱮᱭᱟ, ᱚᱱᱟ ᱦᱚᱸ ᱠᱚᱢᱮᱱᱴ ᱠᱟᱛᱮ ᱞᱟᱹᱭ ᱛᱟᱵᱚ ᱯᱮ᱾ ᱢᱟ ᱮᱱᱠᱷᱟᱱ ᱛᱮᱦᱮᱧ ᱫᱚ ᱱᱤᱭᱟᱹ ᱜᱮ᱾ ᱱᱤᱭᱟᱹ ᱛᱟᱭᱚᱢ ᱟᱨᱦᱚᱸ ᱡᱟᱦᱟᱸ ᱥᱟᱛᱟᱢ ᱢᱮᱱᱟᱜᱼᱟ, ᱚᱱᱟ ᱦᱚᱸ ᱚᱠᱛᱚ ᱧᱟᱢ ᱠᱟᱛᱮ ᱞᱟᱹᱭ ᱥᱚᱫᱚᱨ ᱟᱯᱮᱭᱟ᱾ ᱢᱟ ᱮᱱᱠᱷᱟᱱ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾